ᱛᱤᱱᱟᱹᱜ ᱜᱮ ᱱᱚᱰᱮ ᱛᱟᱵᱚᱱ ᱠᱮᱱᱴᱤᱱ ᱨᱮ ᱢᱮᱱᱟᱜ ᱠᱚ ᱠᱚᱲᱟ ᱠᱚ, ᱚᱱᱟ ᱫᱚ ᱱᱟᱦᱟᱜ ᱯᱷᱨᱤ ᱛᱮᱜᱮ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱥᱟᱱᱰᱮ ᱠᱟᱱᱟ, ᱟᱫᱚ ᱱᱚᱰᱮ ᱜᱮ ᱱᱟᱦᱟᱜ ᱵᱚᱞ ᱮᱱᱮᱡ ᱦᱩᱭᱩᱜ ᱠᱟᱱᱟ, ᱚᱱᱟᱜᱮ ᱠᱤᱪᱷᱩ ᱵᱚᱱ ᱧᱮᱞ ᱧᱚᱜᱟ᱾ ᱤᱱᱟᱹ ᱯᱚᱨ ᱚᱸᱰᱮ ᱠᱷᱚᱱ ᱦᱮᱡ ᱵᱟᱲᱟ ᱠᱟᱛᱮᱫ ᱟᱨᱦᱚᱸ ᱵᱷᱟᱸᱰᱟᱱ ᱚᱲᱟᱜ ᱥᱮᱫ ᱱᱟᱦᱟᱜ ᱵᱚᱱ ᱪᱟᱞᱟᱜᱼᱟ᱾ ᱢᱚᱬᱮ ᱦᱚᱲ ᱠᱚ ᱥᱟᱵ ᱟᱠᱟᱫ ᱵᱚᱱᱟ, ᱟᱫᱚ ᱚᱸᱰᱮ ᱜᱮ ᱱᱟᱦᱟᱜ ᱪᱟᱞᱟᱣ ᱦᱩᱭᱩᱜᱼᱟ᱾ ᱟᱨ ᱛᱮᱦᱮᱧᱟᱜ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮ ᱦᱤᱡᱩᱜᱼᱟ᱾ ᱟᱨ ᱡᱩᱫᱤ ᱱᱟᱦᱟᱜ ᱚᱸᱰᱮ ᱪᱮᱫ ᱠᱟᱹᱢᱤ ᱠᱚ ᱠᱟᱹᱢᱤ ᱦᱩᱭᱩᱜᱼᱟ, ᱫᱮᱠᱷᱟᱣ ᱜᱟᱱᱚᱜ ᱠᱷᱟᱱ ᱫᱮᱠᱷᱟᱣ ᱟᱵᱚᱱ ᱱᱟᱦᱟᱜ ᱤᱧ ᱟᱨ ᱞᱟᱹᱭ ᱤᱫᱤᱭᱟᱵᱚᱱᱟ᱾ ᱛᱚ ᱱᱤᱛᱚᱜ ᱫᱟᱠᱟ ᱵᱚ ᱡᱚᱢ ᱨᱮᱰᱤ ᱤᱫᱤ ᱞᱮᱱ ᱜᱮ, ᱯᱚᱨᱮ ᱵᱚᱞ ᱮᱱᱮᱡ ᱵᱚ ᱧᱮᱞᱟ, ᱤᱱᱟᱹ ᱯᱚᱨᱮ ᱫᱚ ᱵᱷᱟᱸᱰᱟᱱ ᱚᱲᱟᱜ ᱥᱮᱫ ᱵᱚᱱ ᱪᱟᱞᱟᱜᱼᱟ ᱱᱟᱦᱟᱜ᱾ ᱟᱯᱮ ᱜᱚᱲᱟ ᱛᱮᱵᱤᱱ ᱟᱬᱜᱚ ᱦᱤᱡᱩᱜᱼᱟ᱾ ᱫᱚᱞᱥᱚᱨᱟ ᱵᱷᱟᱨᱥᱮᱥ ᱟᱥᱱᱟ᱾ ᱪᱟᱵᱟ᱾ ᱠᱚᱱᱯᱷᱤᱭᱩᱡᱽ ᱦᱚᱪᱚᱧ ᱠᱟᱱᱟ᱾ ᱵᱩᱴ ᱵᱟᱢ ᱟᱹᱜᱩ ᱠᱟᱜ ᱵᱩᱴ? ᱟᱢ ᱵᱟᱵᱟ ᱪᱮᱫ ᱮ ᱠᱟᱹᱢᱤ ᱠᱟᱱᱟ? ᱦᱟᱨᱟ ᱢᱟ ᱵᱟᱝᱟ, ᱞᱟᱸᱜᱟ᱾ ᱦᱮᱸ, ᱞᱟᱸᱜᱟ ᱢᱟ ᱦᱟᱨᱟᱣ ᱠᱟᱛᱮ ᱵᱟᱢ ᱞᱟᱹᱭ ᱫᱟᱲᱮᱭᱟᱜᱼᱟ᱾ ᱵᱩᱴ ᱟᱹᱜᱩᱭ ᱢᱮ ᱟᱨ ᱛᱩᱯᱷᱟᱱ ᱢᱮᱛᱟᱭ ᱢᱮ᱾ ᱚᱸᱰᱮ ᱫᱚ ᱵᱟᱝᱜᱮ, ᱦᱟᱨᱟᱣᱤᱡ ᱫᱚ ᱦᱟᱱᱛᱮ ᱱᱟᱛᱮ ᱠᱷᱚᱱ ᱫᱚ ᱵᱟᱭ ᱮᱱᱮᱡ ᱫᱟᱲᱮᱭᱟᱜᱼᱟ᱾ ᱵᱷᱟᱸᱰᱟᱱ ᱚᱲᱟᱜ ᱫᱚ ᱱᱟᱦᱟᱜ ᱵᱚᱱ ᱦᱮᱡ ᱥᱮᱴᱮᱨ ᱟᱠᱟᱱᱟ᱾ ᱱᱚᱰᱮ ᱫᱚ ᱟᱵᱚ ᱫᱚ ᱱᱟᱦᱟᱜ ᱢᱚᱬᱮ ᱦᱚᱲ ᱥᱟᱶᱛᱮ ᱫᱟᱠᱟ ᱩᱛᱩ ᱪᱚᱸᱫᱟ, ᱚᱱᱟ ᱫᱟᱠᱟ ᱫᱚᱵᱚᱱ ᱪᱚᱸᱫᱟ ᱦᱩᱭ ᱟᱠᱟᱜᱼᱟ᱾ ᱱᱤᱛᱚᱜ ᱩᱛᱩ ᱵᱟᱹᱠᱤ ᱟᱠᱟᱱᱟ ᱟᱨ ᱩᱛᱩ ᱱᱟᱦᱟᱜ ᱪᱟᱹᱞᱩ ᱤᱫᱤ ᱜᱚᱫ ᱟᱠᱟᱱᱟ᱾ ᱫᱟᱠᱟ ᱠᱚᱫᱚ ᱯᱩᱨᱟᱹ ᱨᱮᱰᱤ ᱟᱠᱟᱱᱟ᱾ ᱠᱷᱟᱹᱞᱤ ᱱᱚᱛᱮ ᱱᱟᱦᱟᱜ ᱩᱛᱩ ᱪᱟᱹᱞᱩ ᱟᱠᱟᱱᱟ ᱟᱨ ᱵᱟᱹᱠᱤ ᱫᱚ ᱡᱚᱛᱚᱣᱟᱜ ᱥᱟᱢᱟᱱ ᱱᱚᱰᱮ ᱜᱮ ᱱᱟᱦᱟᱜ ᱢᱮᱱᱟᱜᱼᱟ᱾ ᱟᱹᱰᱤ ᱠᱷᱟᱛᱨᱟ ᱧᱮᱞᱚᱜ ᱠᱟᱱᱟ᱾ ᱮᱠ ᱱᱚᱢᱵᱚᱨ᱾ ᱯᱩᱨᱟᱹ ᱤᱥᱤᱱ ᱟᱠᱟᱱᱟ ᱪᱮ ᱵᱟᱝᱟ? ᱛᱩᱱᱩᱢ ᱵᱟᱢ ᱛᱩᱱᱩᱢ ᱞᱮ? ᱤᱥᱤᱱ ᱟᱠᱟᱱᱟ᱾ ᱦᱮᱸ᱾ ᱡᱚᱛᱚᱣᱟᱜ ᱱᱟᱦᱟᱜ ᱤᱥᱤᱱ ᱠᱚ ᱨᱮᱰᱤ ᱟᱠᱟᱱᱟ᱾ ᱱᱤᱛᱚᱜ ᱩᱢ ᱠᱷᱚᱱ ᱱᱟᱦᱟᱜ ᱠᱚ ᱦᱮᱡ ᱞᱮᱱᱠᱷᱟᱱ ᱢᱟᱲᱟᱝ ᱢᱚᱬᱮ ᱦᱚᱲ ᱯᱟᱥᱴᱟ ᱥᱮᱫ ᱠᱷᱚᱱ ᱦᱟᱺᱰᱤ ᱵᱚᱱ ᱮᱢᱟ ᱠᱚᱣᱟ᱾ ᱛᱚᱵᱮ ᱫᱟᱠᱟ ᱠᱚᱫᱚ ᱵᱚᱱ ᱤᱥᱤᱱ ᱨᱮᱰᱤ ᱟᱠᱟᱜᱼᱟ᱾ ᱟᱠᱚ ᱱᱟᱦᱟᱜ ᱛᱮᱞ ᱢᱟᱦᱟᱱ ᱩᱢ ᱠᱷᱚᱱ ᱡᱟᱦᱟᱸ ᱞᱮᱠᱟ ᱠᱚ ᱦᱤᱡᱩᱜᱼᱟ, ᱦᱮᱡ ᱠᱟᱛᱮ ᱱᱟᱦᱟᱜ ᱦᱟᱺᱰᱤ ᱵᱚᱱ ᱮᱢ ᱵᱟᱲᱟ ᱧᱚᱜ ᱟᱠᱚᱣᱟ᱾ ᱤᱱᱟᱹ ᱯᱚᱨᱮ ᱨᱩᱢ ᱰᱟᱠᱟ ᱦᱩᱭᱩᱜᱼᱟ᱾ ᱨᱩᱢ ᱰᱟᱠᱟ ᱱᱟᱦᱟᱜ ᱵᱚᱱ ᱦᱩᱭ ᱠᱮᱫ ᱠᱷᱟᱱ ᱟᱫᱚ ᱡᱚᱢ ᱥᱮᱫ ᱱᱟᱦᱟᱜ ᱮᱦᱚᱵᱚᱜᱼᱟ᱾ ᱤᱱᱟᱹ ᱯᱚᱨᱮ ᱟᱨᱦᱚᱸ ᱟᱹᱰᱤᱜᱟᱱ ᱠᱟᱹᱢᱤ ᱢᱮᱱᱟᱜ ᱜᱮᱭᱟ, ᱠᱩᱴᱟᱹᱢ ᱵᱚᱸᱜᱟ ᱠᱚ ᱢᱮᱱᱟᱜᱼᱟ, ᱟᱨᱦᱚᱸ ᱦᱳᱭ, ᱚᱱᱟ ᱵᱚᱸᱜᱟ ᱵᱩᱨᱩ ᱠᱚ ᱱᱟᱦᱟᱜ ᱢᱮᱱᱟᱜᱼᱟ ᱟᱹᱰᱤᱜᱟᱱ᱾ ᱟᱨ ᱩᱱᱟᱹᱜ ᱫᱚ ᱱᱟᱦᱟᱜ ᱛᱟᱵᱚᱱ, ᱩᱱᱟᱹᱜ ᱫᱚ ᱱᱟᱦᱟᱜ ᱵᱟᱹᱧ ᱫᱮᱠᱷᱟᱣ ᱟᱯᱮᱭᱟ, ᱠᱚᱢ ᱠᱚᱢ ᱫᱷᱟᱨᱟ ᱜᱮ ᱱᱟᱦᱟᱜ᱾ ᱨᱩᱢ ᱰᱟᱠᱟ ᱦᱩᱭᱮᱱ, ᱠᱩᱴᱟᱹᱢ ᱵᱚᱸᱜᱟ ᱦᱩᱭᱮᱱ, ᱡᱟᱦᱟᱸ ᱛᱤᱱᱟᱹᱜ ᱜᱮ ᱵᱚᱸᱜᱟ ᱵᱩᱨᱩ ᱦᱩᱭᱮᱱ, ᱠᱚᱢ ᱠᱚᱢ ᱠᱞᱤᱯ ᱜᱮ ᱱᱟᱦᱟᱜ ᱵᱚᱱ ᱧᱮᱞᱟ᱾ ᱤᱱᱟᱹ ᱠᱚᱨᱮ ᱠᱷᱚᱱ ᱜᱮ ᱱᱟᱦᱟᱜ ᱴᱷᱤᱠᱟᱹ ᱤᱫᱤ ᱢᱟ ᱚᱠᱟ ᱠᱚᱫᱚ ᱪᱮᱫ ᱵᱚᱸᱜᱟ ᱠᱟᱱᱟ᱾ The next day. ᱪᱟᱵᱟᱜᱼᱟ᱾ ᱩᱱᱠᱩ ᱠᱚ ᱡᱚᱢ ᱞᱮᱠᱷᱟᱱ ᱪᱟᱵᱟᱜᱼᱟ᱾ ᱧᱤᱫᱟᱹ ᱢᱟ ᱛᱟᱵᱚ ᱟᱹᱰᱤ ᱠᱷᱟᱛᱟᱨᱱᱟᱠ ᱮ ᱫᱟᱜ ᱠᱮᱜᱼᱟ, ᱟᱨ ᱠᱟᱹᱢᱤ ᱠᱚ ᱦᱩᱭ ᱵᱟᱲᱟ ᱠᱟᱛᱮ ᱱᱤᱛᱚᱜ ᱫᱚ ᱱᱟᱦᱟᱜ ᱵᱩᱥᱴᱩᱢ ᱡᱚᱢ ᱧᱩ ᱪᱟᱹᱞᱩ ᱟᱠᱟᱱᱟ᱾ ᱩᱱᱠᱩ ᱛᱟᱵᱚᱱ ᱵᱩᱥᱴᱩᱢ ᱠᱟᱱᱟ ᱠᱚ ᱱᱩᱠᱩ ᱫᱚ, ᱨᱚᱲ ᱵᱟᱠᱚ ᱨᱚᱲᱟ ᱟᱨ ᱞᱟᱸᱫᱟ ᱦᱚᱸ ᱵᱟᱠᱚ ᱞᱟᱸᱫᱟᱭᱟ᱾ ᱦᱮᱸ ᱪᱮ? ᱢᱚᱴᱚᱨ ᱩᱛᱩ ᱠᱚᱫᱚ ᱛᱟᱵᱚᱱ ᱨᱮᱰᱤ ᱟᱠᱟᱱᱟ ᱱᱚᱜᱼᱚᱭ ᱛᱚᱨᱟ, ᱟᱨ ᱚᱱᱛᱮ ᱨᱮ ᱞᱮᱴᱚ ᱪᱚᱸᱫᱟ ᱟᱠᱟᱱᱟ᱾ ᱤᱥᱤᱱ ᱠᱚᱫᱚ ᱡᱚᱛᱚ ᱵᱚᱱ ᱤᱥᱤᱱ ᱨᱮᱰᱤ ᱟᱠᱟᱫᱼᱟ᱾ ᱱᱚᱛᱮ ᱨᱮᱵᱚᱱ ᱧᱮᱞ ᱠᱮᱜᱼᱟ ᱞᱮᱴᱚ ᱤᱥᱤᱱ ᱟᱠᱟᱱᱟ ᱟᱨ ᱢᱚᱴᱚᱨ ᱫᱚ ᱱᱟᱦᱟᱜ ᱤᱥᱤᱱ ᱟᱠᱟᱱᱟ ᱛᱟᱵᱚᱱ᱾ ᱟᱨ ᱵᱟᱹᱠᱤ ᱢᱟ ᱡᱚᱛᱚᱣᱟᱜ ᱤᱥᱤᱱ ᱟᱠᱟᱱᱟ, ᱠᱷᱟᱹᱞᱤ ᱢᱤᱫᱴᱟᱜ ᱜᱮ ᱱᱟᱦᱟᱜ ᱵᱟᱭ ᱤᱥᱤᱱ ᱟᱠᱟᱱᱟ᱾ ᱯᱮᱲᱟ ᱠᱚᱠᱚ ᱩᱢ ᱵᱟᱲᱟ ᱠᱟᱛᱮ ᱠᱚ ᱦᱤᱡᱩᱜᱼᱟ, ᱟᱫᱚ ᱵᱚᱱ ᱮᱢᱟ ᱠᱚᱣᱟ᱾ ᱟᱨ ᱤᱱᱟᱹ ᱯᱚᱨᱮ ᱱᱟᱦᱟᱜ ᱟᱫᱚ ᱱᱟᱦᱟᱜ ᱫᱟᱠᱟ, ᱢᱟᱱᱮ ᱱᱚᱣᱟ ᱠᱚ ᱡᱚᱢ ᱵᱟᱲᱟ ᱦᱩᱭ ᱠᱟᱛᱮ ᱱᱟᱦᱟᱜ ᱫᱷᱤᱱᱟᱹᱝ ᱫᱷᱤᱱᱟᱹᱝ ᱛᱮᱦᱮᱧᱟᱜ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱚᱣᱟ ᱫᱚ ᱱᱟᱦᱟᱜ ᱡᱟᱦᱟᱸ ᱛᱤᱱᱟᱹᱜ ᱜᱮ ᱱᱚᱰᱮ ᱛᱟᱵᱚᱱ ᱠᱮᱱᱴᱤᱱ ᱨᱮ ᱢᱮᱱᱟᱜ ᱠᱚ ᱠᱚᱲᱟ ᱠᱚ, ᱚᱱᱟ ᱫᱚ ᱱᱟᱦᱟᱜ ᱯᱷᱨᱤ ᱛᱮ᱾ ᱚᱱᱟ ᱯᱩᱭᱥᱟᱹ ᱤᱫᱤ ᱠᱟᱛᱮ ᱫᱚ ᱵᱟᱝ ᱜᱮ, ᱯᱷᱨᱤ ᱛᱮᱜᱮ ᱱᱚᱰᱮ ᱫᱚ᱾ ᱴᱚᱞᱟ ᱨᱮᱱᱟᱜ ᱠᱟᱛᱷᱟ ᱠᱟᱱᱟ ᱛᱚ, ᱚᱱᱟ ᱛᱮᱜᱮ ᱱᱟᱜ ᱯᱷᱨᱤ ᱜᱮ᱾ ᱟᱨ ᱱᱚᱜᱼᱚ ᱱᱚᱝᱠᱟ ᱪᱷᱩᱴᱟᱹᱣ ᱠᱟᱱᱟ ᱵᱚᱱ᱾ ᱫᱟᱠᱟ ᱱᱟᱜ ᱪᱚᱸᱫᱟᱜ ᱱᱚᱣᱟ ᱨᱮᱫᱚ, ᱦᱟᱱᱟ ᱨᱮᱫᱚ ᱞᱮᱴᱚ ᱪᱟᱹᱞᱩ ᱟᱠᱟᱱᱟ᱾ ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱡᱚᱦᱟᱨ᱾